ᱴᱷᱤᱠ ᱜᱮᱭᱟ᱾ ᱠᱟᱹᱴᱤᱡ ᱮᱢᱚᱜ ᱢᱮ, ᱠᱟᱹᱴᱤᱡ᱾ ᱮᱸᱜᱟᱛᱟᱜ ᱥᱮ ᱠᱟᱹᱠᱤᱭᱟᱜ ᱢᱟ? ᱦᱮᱸ, ᱢᱟ, ᱩᱱᱤ ᱦᱚᱸ ᱮᱸᱜᱟᱛ ᱠᱟᱱ ᱜᱮᱭᱟ᱾ ᱛᱟᱠᱚ ᱢᱮᱱᱟᱜ ᱠᱚᱣᱟ᱾ ᱮᱸᱜᱟᱛ ᱠᱟᱱ ᱜᱮᱭᱟ᱾ ᱚᱱᱟ ᱜᱮᱥᱮᱧ ᱢᱮᱱᱫᱟ᱾ ᱚ, ᱱᱩᱭ ᱛᱚ, ᱟᱫᱚ ᱱᱩᱭ ᱦᱚᱸ ᱢᱮᱱᱟᱭ ᱜᱮᱭᱟ᱾ ᱟᱢᱟᱜ ᱦᱚᱸ ᱠᱟᱹᱴᱤᱡ ᱚᱱᱠᱟᱭ ᱢᱮᱥᱮ᱾ ᱢᱟ, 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 ᱮᱢᱚᱜ ᱢᱮ᱾ ᱠᱟᱹᱴᱤᱡ ᱚᱱᱠᱟᱭ ᱢᱮ, ᱢᱟ᱾ ᱟᱢᱟᱜ ᱦᱚᱸ ᱠᱟᱹᱴᱤᱡ ᱚᱱᱠᱟᱭ ᱢᱮ᱾ ᱢᱟ, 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 ᱥᱟᱵ ᱢᱮ᱾ ᱢᱟ, ᱢᱟ᱾ ᱟᱨ ᱢᱤᱫ ᱦᱚᱲ ᱠᱟᱹᱠᱤ ᱠᱚ ᱱᱚᱛᱮ ᱢᱮᱥᱮ᱾ ᱢᱟᱨᱟᱝ ᱟᱭᱳ ᱠᱟᱱᱟ, ᱢᱟᱨᱟᱝ ᱟᱭᱳ᱾ ᱡᱚᱛᱚ, ᱦᱮᱸ, ᱡᱚᱛᱚ ᱟᱱᱥᱟᱨ ᱨᱮ᱾ ᱫᱚᱢᱮ ᱠᱟᱹᱠᱤ, ᱫᱚᱢᱮ ᱠᱟᱹᱠᱤ᱾ ᱵᱟᱢ ᱫᱟᱲᱮᱭᱟᱜ ᱠᱷᱟᱡ ᱫᱚ ᱚᱱᱠᱟ ᱥᱟᱵ ᱤᱫᱤᱭᱮᱢ, ᱥᱟᱵ ᱤᱫᱤᱭᱮᱢ᱾ ᱠᱚᱢᱮ ᱦᱟᱢᱟᱞᱟ ᱱᱩᱭ ᱜᱤᱫᱽᱨᱟᱹ, ᱢᱮᱱᱫᱟ᱾ ᱦᱟᱸᱰᱮ ᱫᱚ ᱪᱤᱠᱟᱹᱛᱮ ᱴᱩᱴᱩᱨᱤ? ᱦᱟᱸᱰᱮ ᱫᱚ ᱪᱤᱠᱟᱹᱛᱮ? ᱱᱚᱰᱮ ᱜᱮ ᱴᱩᱴᱩᱨᱤ ᱠᱟᱱ᱾ ᱟᱬᱜᱚ, ᱟᱬᱜᱚᱱ ᱵᱮᱱ ᱵᱮᱥ᱾ ᱦᱮᱸ᱾ ᱪᱷᱚᱴᱨᱟ ᱟᱬᱜᱚ ᱠᱚ ᱵᱤᱱ ᱦᱟᱸᱜ᱾ ᱦᱮᱸ, ᱦᱟᱹᱲᱩᱵ ᱠᱚ ᱵᱮᱱ᱾ ᱫᱟᱜ ᱫᱚ ᱵᱟᱠᱚ ᱥᱟᱵ ᱜᱚᱫ ᱮᱫᱟ᱾ ᱞᱚᱴᱟ ᱫᱟᱜ ᱫᱚ ᱵᱟᱠᱚ ᱥᱟᱵ ᱜᱚᱫ ᱮᱫᱟ᱾ ᱦᱩᱭ ᱠᱟᱱᱟ ᱱᱤᱭᱚᱢ ᱨᱮᱱᱟᱜ ᱛᱚ᱾ ᱚᱸᱰᱮ ᱪᱩᱨᱩᱡ ᱤᱭᱟᱹ ᱠᱟᱜ ᱢᱮ, ᱯᱩᱨᱟᱹ ᱠᱟᱜ ᱢᱮ, ᱪᱩᱨᱩᱡ ᱯᱩᱨᱟᱹᱣ ᱢᱮ, ᱪᱩᱨᱩᱡ ᱫᱚ ᱯᱩᱨᱟᱹᱣ ᱢᱮ, ᱦᱚᱲ ᱫᱚ ᱛᱟᱦᱮᱸ ᱦᱚᱪᱚ ᱚᱸᱰᱮ ᱜᱮ᱾ ᱟᱞᱚᱢ ᱞᱟᱦᱟᱜ ᱛᱟᱵᱮ᱾ ᱫᱩᱲᱩᱵ ᱮ᱾ ᱟᱢ ᱪᱮᱛᱟᱱ ᱨᱮ ᱫᱩᱲᱩᱵ ᱮ᱾ ᱛᱟᱦᱞᱮ ᱤᱧ ᱛᱟᱵᱮᱨ ᱦᱚᱸ᱾ ᱪᱟᱞᱟᱜ ᱢᱮ ᱛᱟᱵᱮᱨ ᱠᱚ᱾ ᱰᱟᱸᱰᱟ ᱞᱮᱠᱟ ᱡᱩᱛᱩᱜᱼᱟ ᱦᱟᱸᱜ᱾ ᱮ ᱠᱩᱢᱟᱹᱝ, ᱟᱞᱚᱢ ᱧᱩᱭᱟ ᱫᱚ᱾ ᱫᱤᱫᱤᱭᱟᱜ ᱵᱟᱯᱞᱟ ᱱᱤᱭᱮ ᱟᱹᱰᱤ ᱦᱚᱲ ᱟᱭᱢᱟ ᱠᱟᱛᱷᱟ ᱜᱮᱠᱚ ᱞᱟᱹᱭ ᱫᱟᱠᱚ᱾ ᱚᱠᱚᱭ ᱫᱚᱠᱚ ᱞᱟᱹᱭ ᱫᱟ ᱥᱩᱴᱤᱝ ᱪᱟᱞᱟᱜ ᱠᱟᱱᱟ, ᱚᱠᱚᱭ ᱠᱚᱫᱚ ᱠᱚ ᱞᱟᱹᱭ ᱫᱟ ᱵᱟᱝ, ᱥᱟᱹᱨᱤᱜᱮ ᱵᱟᱯᱞᱟᱜ ᱠᱟᱱᱟ᱾ ᱛᱚ ᱤᱧ ᱱᱚᱰᱮ ᱢᱤᱫᱴᱟᱝ ᱠᱟᱛᱷᱟ ᱠᱞᱤᱭᱟᱨ ᱠᱟᱯᱮ ᱞᱟᱹᱜᱤᱫ ᱡᱮ ᱵᱟᱝ, ᱫᱤᱫᱤᱭᱟᱜ ᱫᱚ ᱥᱟᱹᱨᱤ ᱥᱟᱹᱨᱤ ᱜᱮ ᱵᱟᱯᱞᱟ ᱦᱩᱭᱩᱜ ᱠᱟᱱ ᱛᱟᱭᱟ᱾ ᱟᱨ ᱛᱮᱦᱮᱧ ᱫᱚ ᱦᱚᱨᱚᱜ ᱪᱤᱱ᱾ ᱦᱮᱸ, ᱤᱧᱟᱹᱜ ᱵᱷᱤᱰᱤᱭᱳ ᱠᱚ ᱟᱯᱞᱳᱰ ᱛᱮ ᱛᱷᱚᱲᱟ ᱫᱮᱨᱤᱜ ᱠᱟᱱᱟ, ᱠᱟᱨᱚᱱ ᱵᱟᱯᱞᱟ ᱨᱮᱱᱟᱜ ᱠᱟᱹᱢᱤ ᱠᱚ ᱵᱟᱲᱟᱭ ᱜᱮᱭᱟ ᱯᱮ, ᱯᱨᱚᱪᱩᱨ ᱛᱟᱦᱮᱱᱟ᱾ ᱟᱨ ᱡᱮᱦᱮᱛᱩ ᱤᱧ ᱫᱚ ᱚᱲᱟᱜ ᱨᱮᱱ ᱠᱩᱲᱤ ᱜᱤᱫᱟᱹᱨ ᱠᱟᱹᱱᱟᱹᱧ, ᱚᱱᱟ ᱦᱚᱛᱮᱡ ᱛᱮ ᱤᱧᱟᱹᱜ ᱠᱟᱹᱢᱤ ᱨᱮᱱᱟᱜ ᱫᱚ ᱢᱩᱪᱟᱹᱫ ᱜᱮ ᱵᱟᱹᱱᱩᱜ ᱛᱤᱧᱟᱹ᱾ ᱥᱮᱛᱟᱜ ᱠᱷᱚᱱᱟᱜ ᱟᱹᱭᱩᱵ ᱦᱟᱹᱵᱤᱡ ᱥᱩᱫᱷᱩ ᱠᱟᱹᱢᱤ ᱜᱤᱧ ᱫᱷᱩᱨᱟᱹᱣ ᱠᱚᱜ ᱠᱟᱱᱟ᱾ ᱛᱚ ᱡᱟᱠ ᱜᱮ, ᱱᱚᱰᱮ ᱫᱤᱫᱤᱭᱟᱜ ᱦᱚᱨᱚᱜ ᱪᱟᱞᱟᱜ ᱠᱟᱱᱟ, ᱦᱮᱡ ᱟᱠᱟᱱᱟ ᱠᱚ ᱫᱤᱫᱤ ᱨᱮᱱ ᱦᱚᱧᱦᱟᱨ ᱚᱲᱟᱜ ᱨᱮᱱ ᱯᱮᱲᱟ ᱠᱚ᱾ ᱛᱚ ᱯᱮᱲᱟ ᱠᱚ ᱦᱚᱨᱚᱜ ᱢᱟᱲᱟᱝ ᱱᱚᱰᱮ ᱟᱞᱮᱨᱮᱱ ᱡᱟᱦᱟᱸᱭ ᱢᱟᱹᱡᱷᱤ ᱵᱟᱵᱟ ᱠᱟᱱ ᱛᱟᱞᱮᱭᱟᱭ, ᱩᱱᱤ ᱫᱤᱫᱤ ᱪᱩᱢᱟᱹᱲᱟᱭᱮ ᱠᱟᱱᱟᱭ᱾ ᱛᱚ ᱱᱚᱰᱮ ᱟᱹᱰᱤ ᱦᱚᱲ ᱜᱮ ᱟᱨᱚ ᱦᱟᱸᱜ ᱯᱮ ᱞᱟᱹᱭᱟᱯᱮ ᱡᱮ ᱪᱮᱫᱟᱜ ᱥᱟᱫᱟ ᱥᱟᱹᱲᱤ ᱵᱟᱭ ᱵᱟᱸᱫᱮ ᱠᱟᱫᱟ᱾ ᱛᱚ ᱱᱚᱣᱟ ᱫᱚ ᱟᱞᱮ ᱫᱚ ᱵᱟᱞᱮ ᱠᱤᱨᱤᱧ ᱠᱟᱫᱟ, ᱦᱟᱸᱰᱮ ᱫᱤᱫᱤᱭᱟᱜ ᱡᱟᱶᱟᱭ ᱚᱲᱟᱜ ᱨᱮ ᱡᱟᱦᱟᱸ, ᱚᱸᱰᱮ ᱠᱷᱚᱱᱟᱜ ᱜᱮᱠᱚ ᱵᱷᱮᱡᱟ ᱠᱟᱫᱟ ᱠᱚ, ᱚᱸᱰᱮ ᱩᱱᱠᱩ ᱜᱮᱠᱚ ᱟᱹᱜᱩ ᱠᱟᱫᱟ ᱠᱚ, ᱩᱱᱠᱩ ᱠᱚ ᱮᱢ ᱠᱟᱫᱮᱭᱟ᱾ ᱮᱨᱯᱚᱨ ᱚᱱᱛᱮᱱᱟᱜ ᱨᱤᱪᱩᱣᱟᱞ ᱪᱮᱫ ᱠᱟᱱᱟ, ᱚᱱᱟ ᱛᱚ ᱟᱞᱮᱭᱟᱜ ᱫᱚ ᱵᱟᱲᱟᱭ ᱵᱟᱹᱱᱩᱜ ᱛᱟᱞᱮᱭᱟ ᱥᱮ᱾ ᱟᱨ ᱡᱚᱛᱚ ᱦᱚᱲ ᱜᱮᱵᱚᱱ ᱵᱟᱲᱟᱭᱟ, ᱫᱮᱥ ᱜᱩᱱᱮ ᱵᱮᱥ, ᱨᱟᱡᱟ ᱜᱩᱱᱮ ᱯᱨᱚᱡᱟ᱾ ᱚᱠᱚᱭᱟᱜ ᱦᱚᱸ ᱵᱷᱩᱞ ᱠᱟᱱᱟ ᱥᱮ ᱚᱠᱚᱭᱟᱜ ᱴᱷᱤᱠ ᱠᱟᱱᱟ, ᱚᱱᱟ ᱟᱵᱚ ᱵᱟᱝᱵᱚᱱ ᱞᱟᱹᱭ ᱠᱮᱭᱟ ᱵᱚᱱ᱾ ᱚᱠᱚᱭ ᱠᱚᱣᱟᱜ ᱨᱤᱪᱩᱣᱟᱞ ᱴᱷᱤᱠ ᱠᱟᱱᱟ, ᱮᱠᱫᱚᱢ ᱚᱱᱟ ᱠᱟᱱ ᱜᱮᱭᱟ, ᱚᱱᱟ ᱡᱮᱢᱚᱱ ᱜᱮᱨᱮᱱᱴᱤ ᱠᱟᱛᱮ ᱵᱟᱵᱚᱱ ᱞᱟᱹᱭ ᱫᱟᱲᱮᱭᱟᱜᱼᱟ, ᱚᱱᱠᱟᱜᱮ ᱱᱚᱣᱟ ᱦᱚᱸ ᱵᱟᱵᱚᱱ ᱞᱟᱹᱭ ᱫᱟᱲᱮᱭᱟᱜᱼᱟ ᱡᱮ ᱱᱚᱣᱟ ᱱᱤᱭᱚᱢ ᱠᱟᱹᱱᱩᱱ ᱫᱚ ᱵᱷᱩᱞ ᱠᱟᱱᱟ ᱢᱮᱱᱛᱮ᱾ ᱫᱤᱫᱤ ᱡᱟᱦᱟᱸ ᱨᱮ ᱡᱟᱶᱟᱭ ᱦᱩᱭᱩᱜ ᱠᱟᱱᱟ ᱥᱮ ᱡᱟᱦᱟᱸ ᱥᱮᱫ ᱡᱟᱶᱟᱭ ᱦᱩᱭᱩᱜ ᱠᱟᱱᱟ, ᱚᱱᱛᱮ ᱫᱚ ᱯᱟᱞᱮᱱ ᱠᱩᱲᱤ ᱜᱤᱫᱟᱹᱨ ᱠᱚ ᱥᱟᱫᱟ ᱥᱟᱹᱲᱤ ᱵᱟᱸᱫᱮ ᱠᱟᱛᱮ ᱫᱚ ᱵᱟᱝ ᱠᱚ ᱦᱚᱨᱚᱜ ᱠᱚᱣᱟ ᱠᱚ᱾ ᱛᱚ ᱟᱠᱚ ᱥᱮᱫ ᱡᱟᱦᱟᱸ ᱞᱮᱠᱟ ᱚᱱᱠᱟ ᱥᱟᱹᱛ ᱥᱟᱯᱲᱟᱣ ᱠᱟᱛᱮ ᱠᱚ ᱦᱮᱡ ᱠᱟᱱᱟ ᱠᱚ᱾ ᱟᱨ ᱟᱵᱚ ᱡᱮᱦᱮᱛᱩ ᱵᱚᱱ ᱵᱟᱲᱟᱭᱟᱵᱚᱱ ᱡᱮ ᱥᱟᱥᱟᱝ ᱥᱟᱹᱲᱤ ᱫᱚ ᱵᱟᱯᱞᱟ ᱠᱷᱮᱛᱨᱮ ᱫᱚ ᱥᱩᱵᱷᱚ ᱠᱟᱱᱟ, ᱚᱱᱟ ᱦᱚᱛᱮᱡ ᱛᱮ ᱥᱟᱥᱟᱝ ᱫᱚ ᱴᱷᱤᱠ ᱵᱟᱝ, ᱮᱠᱴᱩ ᱥᱟᱥᱟᱝ ᱚᱨᱮᱧᱡᱽ ᱚᱱᱠᱟ ᱥᱟᱹᱲᱤ ᱠᱚ ᱟᱹᱜᱩ ᱟᱠᱟᱫᱮ ᱛᱟᱦᱮᱸᱫ ᱠᱚ᱾ ᱛᱚ ᱡᱟᱠ ᱜᱮ, ᱱᱚᱰᱮ ᱫᱤᱫᱤ ᱨᱮᱱ ᱡᱟᱦᱟᱸᱭ ᱦᱚᱧᱦᱟᱨ ᱵᱟᱵᱟ, ᱩᱱᱤ ᱦᱚᱨᱚᱜᱮ ᱠᱟᱱᱟᱭ᱾ ᱟᱨ ᱢᱤᱫᱴᱟᱝ ᱠᱟᱛᱷᱟᱧ ᱞᱟᱹᱭ ᱫᱚᱦᱚ ᱟᱯᱮ ᱞᱮᱜᱮ, ᱟᱞᱮ ᱫᱚ ᱱᱩᱱᱟᱹᱜ ᱫᱷᱩᱢᱫᱷᱟᱢ ᱠᱟᱛᱮ ᱦᱚᱨᱚᱜ ᱪᱤᱱ ᱱᱚᱣᱟ ᱨᱤᱪᱩᱣᱟᱞ ᱠᱚᱨᱟᱣ ᱨᱮᱱᱟᱜ ᱫᱚ ᱠᱟᱛᱷᱟ ᱵᱟᱝ ᱛᱟᱦᱮᱸ ᱠᱟᱱᱟ᱾ ᱢᱚᱱᱮ ᱞᱮᱫᱟᱞᱮ ᱡᱮ ᱥᱩᱫᱷᱩ ᱨᱟᱭᱵᱟᱨ ᱫᱟᱨᱟᱭ ᱛᱮ ᱡᱟᱥᱴ ᱚᱲᱟᱜ ᱨᱮᱱ ᱦᱚᱲ ᱟᱛᱮᱫ ᱜᱮ ᱱᱚᱣᱟ ᱦᱚᱨᱚᱜ ᱪᱤᱱ ᱚᱱᱩᱥᱴᱷᱟᱱ ᱫᱚ ᱛᱟᱵ ᱦᱩᱭᱩᱜᱼᱟ᱾ ᱢᱮᱱᱠᱷᱟᱱ ᱟᱛᱳ ᱦᱚᱲᱟᱜ ᱨᱟᱹᱥᱠᱟᱹ ᱥᱮ ᱟᱞᱮᱨᱮᱱ ᱡᱟᱦᱟᱸᱭ ᱵᱷᱟᱹᱭ ᱵᱷᱟᱭᱟᱛ ᱠᱚ ᱢᱮᱱᱟᱜ ᱠᱚᱣᱟ, ᱩᱱᱠᱩ ᱦᱚᱸᱠᱚ ᱞᱟᱹᱭ ᱠᱮᱫᱟ ᱠᱚ ᱡᱮ ᱪᱚᱞᱚ ᱠᱟᱹᱴᱤᱡ ᱵᱷᱟᱜᱮ ᱵᱷᱟᱵᱮ ᱜᱮ ᱠᱚᱨᱟᱣ ᱦᱩᱭᱩᱜᱼᱟ᱾ ᱚᱱᱟ ᱦᱚᱛᱮᱡ ᱛᱮ ᱠᱚᱢ ᱦᱚᱲ ᱛᱮ, ᱟᱹᱰᱤ ᱠᱚᱢ ᱦᱚᱲ ᱛᱮ ᱱᱚᱣᱟ ᱦᱚᱨᱚᱜ ᱪᱤᱱ ᱠᱟᱹᱢᱤ ᱦᱚᱨᱟ ᱫᱚᱞᱮ ᱯᱟᱨᱚᱢ ᱮᱫᱟᱞᱮ᱾ ᱯᱩᱨᱟᱹ ᱛᱩᱞᱥᱤ ᱛᱤᱧ᱾ ᱟᱢ, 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 ᱛᱚᱞ ᱢᱮ᱾ ᱫᱟᱜ ᱦᱚᱸ ᱪᱟᱵᱟ ᱞᱮᱱᱠᱷᱟᱱ᱾ ᱟᱪᱪᱷᱟ, ᱱᱚᱰᱮ ᱢᱤᱫᱴᱟᱝ ᱯᱤᱥᱤᱭᱟᱜ ᱵᱷᱤᱰᱤᱭᱳ ᱨᱮᱱᱟᱜ ᱠᱚᱢᱮᱱᱴ ᱠᱚᱧ ᱧᱮᱞ ᱠᱮᱫᱟ ᱡᱮ ᱟᱹᱰᱤ ᱦᱚᱲ ᱠᱚ ᱠᱚᱢᱮᱱᱴ ᱠᱟᱫᱟ ᱡᱮ ᱦᱚᱲ ᱞᱮᱠᱟ ᱫᱚ ᱪᱮᱫᱟᱜ ᱵᱟᱭ ᱡᱚᱦᱟᱨ ᱞᱮᱫᱟ, ᱫᱤᱠᱩ ᱞᱮᱠᱟ ᱪᱮᱫᱟᱜ? ᱛᱚ ᱫᱤᱫᱤ ᱫᱚ ᱦᱚᱲ ᱞᱮᱠᱟᱜᱮ ᱡᱚᱦᱟᱨᱮ ᱞᱟᱹᱭ ᱞᱮᱫᱟ, ᱢᱮᱱᱠᱷᱟᱱ ᱵᱟᱨ ᱵᱟᱨ ᱫᱩᱲᱩᱵ ᱦᱩᱭᱩᱜᱼᱟ, ᱛᱤᱸᱜᱩᱱ ᱦᱩᱭᱩᱜᱼᱟ, ᱛᱚ ᱚᱱᱟ ᱦᱚᱛᱮᱡ ᱛᱮ ᱟᱞᱮ ᱟᱹᱛᱩ ᱨᱮᱱ ᱢᱚᱬᱮ ᱦᱚᱲ ᱠᱚ ᱡᱟᱦᱟᱸᱭ ᱢᱟᱞᱠᱟᱨ ᱠᱚ, ᱩᱱᱠᱩ ᱠᱚᱜᱮ ᱠᱚ ᱞᱟᱹᱭ ᱠᱮᱫᱟ ᱠᱚ ᱡᱮ ᱛᱟᱦᱮᱸ ᱦᱚᱪᱚᱜ ᱱᱟ, ᱱᱚᱝᱠᱟ ᱠᱟᱛᱮ ᱜᱮ ᱡᱚᱦᱟᱨ ᱢᱮ᱾ ᱟᱨ ᱤᱧ ᱱᱤᱛᱚᱜ ᱦᱟᱹᱵᱤᱡ ᱡᱟᱦᱟᱸ ᱛᱤᱱᱟᱹᱜ ᱵᱟᱯᱞᱟ ᱠᱚᱧ ᱧᱮᱞ ᱟᱹᱜᱩ ᱠᱟᱹᱫᱟᱹᱧ, ᱡᱟᱶᱟᱭ ᱠᱚᱲᱟ ᱞᱟᱹᱭ ᱢᱮ, ᱵᱟᱹᱦᱩ ᱠᱩᱲᱤ ᱞᱟᱹᱭ ᱢᱮ, ᱱᱚᱝᱠᱟ ᱫᱩᱲᱩᱵ ᱠᱟᱛᱮ ᱜᱮᱠᱚ ᱡᱚᱦᱟᱨ ᱠᱟᱫᱟ ᱠᱚ᱾ ᱦᱳᱭᱛᱳ ᱜᱚᱴᱟᱱᱟᱜ ᱫᱚ ᱵᱟᱝ ᱢᱤᱫ ᱛᱟᱵᱚᱱᱟ ᱥᱮ, ᱚᱱᱟ ᱱᱤᱭᱮ ᱫᱚ ᱤᱧ ᱫᱩᱧ ᱞᱟᱹᱭᱟ ᱡᱮ ᱠᱚᱱᱴᱨᱳᱵᱷᱟᱨᱥᱤ ᱵᱟᱝ ᱨᱟᱠᱟᱵ ᱜᱮ ᱴᱷᱤᱠᱟ᱾ ᱪᱟᱞᱟᱜ ᱜᱮᱭᱟ ᱵᱟᱝ? ᱧᱮᱞᱤᱧ ᱢᱮᱱᱮᱫ ᱛᱟᱦᱮᱸᱫ᱾ ᱤᱧ ᱫᱚ ᱵᱟᱹᱧ ᱠᱩᱥᱤᱭᱟᱜ ᱠᱟᱱᱟ ᱚᱱᱠᱟ ᱢᱮᱨᱚᱢ ᱞᱮᱠᱟ ᱠᱚ ᱛᱤᱭᱳᱜ ᱵᱟᱲᱟ ᱠᱟᱱᱟ᱾ ᱟᱢ ᱰᱮᱰᱤᱠᱮᱴ ᱠᱟᱛᱮ ᱟᱢ ᱜᱮ ᱢᱤᱫᱴᱟᱝ ᱥᱮᱨᱮᱧ ᱢᱮ᱾ ᱟᱢ ᱰᱮᱰᱤᱠᱮᱴ ᱠᱟᱛᱮ ᱟᱢ ᱜᱮ ᱢᱤᱫᱴᱟᱝ ᱥᱮᱨᱮᱧ ᱢᱮ᱾ ᱟᱹᱰᱤ ᱟᱪᱠᱟ ᱜᱮ᱾ ᱫᱤᱫᱤᱭᱟᱜ ᱦᱚᱨᱚᱜ ᱪᱤᱱ ᱦᱩᱭᱮᱱ ᱛᱟᱭᱟ᱾ ᱛᱮᱦᱮᱧ ᱠᱷᱚᱱ ᱫᱚ ᱟᱫᱚ ᱱᱩᱭ ᱫᱚ ᱟᱫᱷᱟ ᱵᱟᱯᱞᱟ᱾ ᱦᱮᱸᱥᱮ? ᱦᱚᱨᱚᱜ ᱢᱟᱱᱮ ᱜᱮᱛᱚ ᱟᱫᱷᱟ ᱵᱟᱯᱞᱟ ᱜᱮ ᱵᱟᱝ? ᱟᱨ ᱠᱟᱹᱴᱤᱡ᱾ ᱦᱳᱭ ᱛᱚ, ᱩᱱᱤ ᱧᱩᱛᱩᱢ ᱛᱮ ᱥᱟᱥᱟᱝ ᱥᱩᱱᱩᱢ ᱢᱟ ᱚᱡᱚᱜ ᱠᱮᱫ ᱢᱤᱫ ᱫᱷᱟᱣ᱾ ᱦᱮᱸ᱾ ᱵᱟᱯᱞᱟ ᱨᱮᱦᱚᱸ ᱩᱱᱤ ᱚᱡᱚᱜᱟᱜ ᱠᱚ ᱚᱡᱚᱜ ᱢᱮᱭᱟ ᱠᱚ᱾ ᱦᱮᱸ᱾ ᱢᱟ ᱛᱟᱦᱞᱮ ᱟᱫᱚ ᱥᱮᱨᱮᱧ ᱢᱮ᱾ ᱴᱟᱭᱤᱢ ᱮᱢᱟᱜ ᱢᱮ, 31, 32 ᱥᱮᱠᱮᱱᱰ ᱴᱟᱭᱤᱢ ᱮᱢ ᱧᱟᱢ ᱠᱮᱫᱟ᱾ ᱴᱟᱭᱤᱢ ᱵᱟᱹᱧ ᱦᱟᱛᱟᱣᱟ᱾ ᱟᱪᱪᱷᱟ, ᱢᱟ ᱥᱮᱨᱮᱧ ᱞᱟᱹᱭ ᱢᱮ ᱢᱟ᱾ ᱢᱟ ᱞᱟᱹᱭ ᱢᱮ, ᱞᱟᱹᱭ ᱢᱮ᱾ ᱜᱟᱭᱤᱥ, ᱟᱯᱮ ᱦᱚᱸ ᱱᱤᱥᱪᱚᱭ ᱟᱫᱚ ᱚᱯᱮᱠᱠᱷᱟ ᱠᱟᱛᱮ ᱜᱮ ᱢᱮᱱᱟᱜ ᱯᱮᱭᱟ ᱫᱤᱫᱤᱭᱟᱜ ᱢᱚᱪᱟ ᱛᱮ ᱟᱡ ᱫᱤᱫᱤ ᱠᱮᱫᱮᱭᱟ ᱛᱮ ᱢᱤᱫᱴᱮᱡ ᱥᱮᱨᱮᱧ᱾ ᱟᱯᱮ ᱱᱚᱣᱟ ᱨᱤᱠᱩᱭᱮᱥᱴ, ᱢᱟᱱᱮ ᱩᱱᱤ ᱫᱚ ᱱᱚᱣᱟ ᱫᱚᱦᱚ ᱨᱮᱱᱟᱜ ᱞᱟᱹᱠᱛᱤ ᱛᱟᱭ, ᱦᱮᱸ ᱥᱮ ᱵᱟᱝ? ᱦᱮᱸ? ᱦᱚᱨᱚᱜ ᱠᱚᱫᱚ ᱦᱩᱭ ᱥᱟᱹᱛ ᱟᱠᱟᱱᱟ᱾ ᱱᱤᱛᱚᱜ ᱦᱟᱱᱟ ᱟᱛᱳ ᱨᱮᱱ ᱟᱛᱳ ᱢᱚᱬᱮ ᱦᱚᱲ, ᱱᱤᱭᱟᱹ ᱟᱛᱳ ᱨᱮᱱ ᱟᱛᱳ ᱢᱚᱬᱮ ᱦᱚᱲ ᱠᱚ ᱫᱩᱲᱩᱵ ᱯᱟᱱᱛᱮᱭᱮᱱᱟ ᱠᱚ, ᱚᱱᱟ ᱯᱚᱱ ᱯᱟᱹᱱᱤ ᱠᱚ ᱟᱹᱫᱟᱹᱭ ᱵᱟᱠᱷᱨᱟ ᱛᱮ ᱜᱟᱞᱢᱟᱨᱟᱣ ᱞᱟᱹᱜᱤᱫ᱾ ᱵᱮᱥ ᱧᱚᱜ ᱨᱟᱠᱟᱵ ᱠᱚ᱾ ᱟᱨ ᱦᱚᱧᱦᱟᱨ ᱜᱚᱢᱠᱮ ᱠᱚ᱾ ᱛᱚ, ᱯᱮᱲᱟ ᱵᱤᱫᱟᱹᱭ ᱦᱩᱭ, ᱟᱹᱰᱤ ᱡᱳᱨ ᱰᱤᱥᱴᱟᱨᱵ ᱮᱫᱟᱭ᱾ ᱯᱮᱲᱟ ᱵᱤᱫᱟᱹᱭ ᱦᱩᱭ ᱠᱟᱱᱟ᱾ ᱱᱤᱛᱚᱜ ᱫᱚ ᱢᱮᱛᱟᱭ ᱠᱟᱱᱟ, ᱫᱩ ᱪᱟᱞᱟᱜ ᱢᱮ᱾ ᱡᱚᱢ ᱮᱢ ᱦᱩᱭᱩᱜ ᱠᱟᱱᱟ᱾ ᱛᱚ ᱚᱱᱛᱮ ᱠᱚ ᱮᱢᱟ ᱠᱚ ᱠᱟᱱᱟ ᱠᱚ ᱠᱤᱪᱷᱩ, ᱤᱧ ᱦᱚᱸᱧ ᱦᱮᱞᱯ ᱚᱸᱰᱮ ᱩᱱ ᱡᱚᱠᱷᱚᱱ ᱫᱚ ᱚᱸᱰᱮ ᱫᱚ ᱵᱟᱭ ᱪᱟᱞᱟᱣ ᱞᱮᱱᱟ, ᱦᱮᱸ? ᱡᱚᱠᱷᱚᱱ ᱚᱸᱰᱮ ᱫᱚᱱ ᱠᱚ ᱢᱮᱛᱟᱭ ᱠᱟᱱᱟ, ᱩᱱ ᱫᱚ ᱵᱟᱭ ᱪᱟᱞᱟᱣ ᱞᱮᱱᱟ᱾ ᱤᱧ ᱴᱷᱮᱱ ᱥᱳᱫ ᱮᱫᱟᱭ᱾ Stop, stop, please silent. ᱛᱚ ᱚᱱᱛᱮ ᱠᱚ ᱡᱚᱢ ᱫᱟᱠᱚ, ᱟᱞᱮ ᱠᱟᱹᱴᱤᱡ ᱠᱟᱹᱴᱤᱡ ᱡᱚᱛᱚ ᱞᱮ ᱦᱮᱞᱯ ᱠᱚ, ᱫᱚᱢᱮ ᱯᱮᱲᱟ ᱫᱚ ᱵᱟᱹᱱᱩᱜ ᱠᱚᱣᱟ, ᱠᱚᱢ ᱜᱮᱭᱟ ᱠᱚ᱾ ᱟᱞᱮ ᱟᱹᱛᱩ ᱨᱮᱱ ᱢᱮᱱᱟᱜ ᱠᱚᱣᱟ, ᱛᱟᱯᱚᱨᱮ ᱵᱟᱵᱟ ᱫᱷᱟᱨᱮ ᱨᱮᱱ, ᱜᱚᱜᱚ ᱫᱷᱟᱨᱮ ᱨᱮᱱ, ᱤᱱᱟᱹᱜ ᱴᱩᱠᱩ ᱜᱮ ᱯᱮᱲᱟ᱾ ᱛᱚ ᱡᱟᱦᱟᱸᱭ ᱢᱟᱱᱮ ᱵᱟᱵᱟ ᱫᱷᱟᱨᱮ ᱜᱚᱜᱚ ᱫᱷᱟᱨᱮ ᱨᱮᱱ ᱩᱱᱠᱩ ᱫᱚ ᱢᱮᱱᱟᱜ ᱠᱚᱜᱮᱭᱟ, ᱮᱠᱫᱚᱢ ᱟᱹᱰᱤ ᱦᱟᱯᱞᱟ ᱩᱛᱛᱚᱢ ᱫᱚ ᱛᱟᱠᱚ ᱫᱚ᱾ ᱵᱟᱵᱟ ᱨᱮ, ᱱᱤᱛᱚᱜ ᱠᱚ ᱦᱤᱡᱩᱜ ᱠᱟᱱᱟ, ᱩᱱᱨᱮ ᱢᱤᱫ ᱦᱚᱲ ᱢᱮᱱᱟᱭᱟ᱾ ᱤᱧ ᱫᱚ ᱟᱞᱚᱢ ᱫᱳᱥᱮᱧᱟ᱾ ᱵᱟᱝ, ᱟᱢ ᱫᱚ ᱵᱟᱹᱧ ᱫᱳᱥᱮᱫ ᱢᱮᱭᱟ, ᱤᱧ ᱫᱚ ᱩᱛᱛᱚᱢ ᱫᱚ ᱵᱟᱹᱧ ᱫᱳᱥᱮᱫ ᱠᱚᱣᱟ, ᱩᱱᱠᱩ ᱠᱚᱯᱟᱞ ᱴᱟᱸᱜᱟ ᱵᱟᱞᱟ᱾ ᱠᱷᱮᱨᱣᱟᱞ ᱥᱟᱶᱛᱟ ᱱᱚᱰᱮ ᱛᱤᱸᱜᱩ ᱟᱠᱟᱱ᱾ ᱟᱞᱮ ᱚᱱᱟ ᱨᱮᱜᱮ ᱞᱮ ᱦᱮᱡ ᱟᱠᱟᱱᱟ᱾ ᱦᱮᱸ, ᱮᱲᱮ ᱠᱟᱛᱷᱟ᱾ ᱵᱟᱝ, ᱩᱱᱤ ᱫᱚ ᱮᱱᱟᱱ ᱨᱮ ᱦᱮᱡ ᱠᱟᱱᱟᱭ᱾ ᱩᱱᱤ ᱮᱱᱟᱱ ᱨᱮ ᱦᱮᱡ ᱠᱟᱱᱟ, ᱯᱨᱚᱪᱩᱨ ᱮ ᱠᱟᱹᱢᱤ ᱠᱮᱫᱟ ᱩᱱᱤ ᱵᱮᱪᱟᱨᱟ᱾ ᱩᱱᱤ ᱠᱷᱩᱵ ᱵᱷᱟᱞᱮ ᱢᱤᱫᱴᱮᱱ ᱠᱚᱲᱟ ᱜᱤᱫᱟᱹᱨ ᱠᱟᱱᱟᱭ᱾ ᱦᱟᱹᱱᱤ ᱠᱷᱩᱵ ᱵᱟᱡᱮ ᱢᱤᱫᱴᱮᱱ ᱠᱚᱲᱟ, ᱩᱱᱤ ᱚᱨᱮᱧᱡᱽ ᱡᱟᱢᱟ ᱜᱟᱭ ᱦᱚᱨᱚᱜ ᱠᱟᱫᱟ, ᱚᱨᱮᱧᱡᱽ ᱫᱚ ᱵᱟᱝ, ᱪᱮᱫ ᱡᱟᱢᱟ ᱠᱟᱱᱟ? ᱜᱷᱤᱭᱟ ᱜᱷᱤᱭᱟ ᱠᱟᱞᱟᱨ᱾ ᱟᱨ ᱦᱟᱱᱮ ᱦᱟᱱᱛᱮ ᱩᱛᱛᱚᱢ ᱫᱟ, ᱦᱟᱹᱱᱤ ᱦᱟᱸᱰᱮ, ᱦᱟᱹᱱᱤ ᱦᱟᱹᱠᱩᱭ ᱞᱩᱭᱮᱫ ᱠᱚ᱾ ᱢᱟᱱᱮ ᱠᱷᱩᱵ, ᱩᱱᱤ ᱫᱚ ᱟᱹᱰᱤ ᱵᱟᱡᱮ ᱯᱩᱨᱩᱥ ᱠᱟᱱᱟᱭ᱾ ᱮᱠᱫᱚᱢ ᱱᱤᱛᱚᱜ ᱦᱤᱡᱩᱜ ᱠᱟᱱᱟ ᱠᱚ ᱠᱤᱪᱷᱩ ᱠᱷᱚᱱ ᱢᱟᱲᱟᱝ ᱮᱠᱫᱚᱢ᱾ ᱛᱚ ᱡᱟᱠᱜᱮ, ᱵᱟᱯᱞᱟ ᱦᱤᱞᱳᱜ ᱪᱮᱫ ᱪᱤᱠᱟᱹᱜᱼᱟ ᱛᱟᱨ ᱠᱳᱱᱳ ᱴᱷᱤᱠ ᱵᱟᱹᱱᱩᱜᱼᱟ᱾ ᱳᱠᱮ, ᱛᱚ ᱱᱚᱝᱠᱟ ᱜᱮ ᱡᱚᱢ ᱠᱟᱛᱮ ᱟᱨᱚ ᱟᱞᱮ ᱱᱚᱰᱮ ᱵᱟᱵᱚᱱ ᱥᱟᱠᱟ ᱡᱚᱝ ᱠᱟᱱᱟ᱾ ᱵᱟᱭ ᱵᱟᱭ᱾ ᱛᱚ ᱡᱟᱠᱜᱮ, ᱡᱚᱛᱚ ᱠᱤᱪᱷᱩ ᱦᱩᱭ ᱥᱟᱹᱛ ᱟᱠᱟᱱᱟ᱾ ᱱᱤᱛᱚᱜ ᱡᱟᱦᱟᱸᱭ ᱠᱚᱠᱚ ᱠᱟᱹᱢᱤ ᱵᱟᱲᱟᱭᱮᱫ ᱛᱟᱦᱮᱸᱫ, ᱩᱱᱠᱩ ᱠᱚ ᱡᱚᱢ ᱠᱚ ᱫᱩᱲᱩᱵ ᱟᱠᱟᱱᱟ ᱠᱚ᱾ ᱫᱟᱫᱟ ᱛᱟᱞᱮ ᱫᱚ ᱮᱠᱷᱚᱱ ᱫᱚ ᱟᱹᱣᱨᱤ ᱞᱮ ᱡᱚᱢᱟᱞᱮ, ᱱᱩᱠᱩ ᱠᱚ ᱵᱮᱨᱮᱫ ᱞᱮᱱᱜᱮ, ᱛᱟᱨᱯᱚᱨ ᱟᱞᱮ ᱞᱮ ᱡᱚᱢᱟ ᱦᱟᱸᱜ᱾ ᱛᱚ ᱡᱟᱜᱮ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟᱹᱧ᱾ ᱵᱷᱤᱰᱤᱭᱳ ᱯᱮ ᱠᱩᱥᱤᱭᱟᱫᱟ ᱥᱮ ᱵᱟᱝ, ᱞᱟᱭᱤᱠ ᱟᱨ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ, ᱦᱳᱭ ᱥᱮ? ᱢᱟ ᱛᱚᱵᱮ, ᱡᱚᱦᱟᱨ᱾